ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱢᱤᱫ ᱵᱟᱨ ᱠᱟᱛᱷᱟᱧ ᱥᱚᱫᱚᱨ ᱞᱟᱹᱜᱤᱫᱟ, ᱡᱟᱦᱟᱸ ᱫᱚ ᱟᱹᱭᱩᱵ ᱥᱮᱢᱤᱱᱟᱨ ᱨᱮ ᱡᱟᱦᱟᱸ ᱥᱟᱛᱟᱢ ᱠᱚ ᱫᱚᱦᱚ ᱠᱟᱫᱟ, ᱟᱨ ᱚᱱᱟ ᱥᱟᱛᱟᱢ ᱨᱮᱱᱟᱜ ᱧᱩᱛᱩᱢ ᱫᱚ ᱥᱟᱱᱛᱟᱲ ᱥᱟᱶᱛᱟ ᱚᱠᱟ ᱞᱮᱠᱟᱛᱮ ᱩᱛᱱᱟᱹᱜᱼᱟ, ᱱᱚᱣᱟ ᱵᱟᱠᱷᱨᱟᱛᱮ ᱢᱤᱫ ᱵᱟᱨ ᱠᱟᱛᱷᱟᱧ ᱞᱟᱹᱭ ᱥᱚᱫᱚᱨ ᱛᱟᱵᱚᱱᱟ᱾ ᱛᱚ, ᱱᱚᱣᱟ ᱥᱟᱱᱛᱟᱲ ᱥᱟᱶᱛᱟ ᱪᱮᱫ ᱞᱮᱠᱟᱛᱮ ᱩᱛᱱᱟᱹᱜᱼᱟ, ᱚᱱᱟ ᱢᱟᱲᱟᱝ ᱨᱮ ᱥᱟᱨᱦᱟᱣᱤᱧ ᱪᱟᱞ ᱟᱠᱚᱣᱟ ᱡᱟᱦᱟᱸᱭ ᱳᱭᱮᱵ ᱥᱮᱢᱤᱱᱟᱨ ᱠᱚ ᱥᱟᱯᱲᱟᱣ ᱟᱠᱟᱫᱟ, ᱩᱱᱠᱩ ᱢᱟᱱᱚᱛᱟᱱ ᱢᱟᱹᱱᱟᱱ ᱜᱚᱢᱠᱮ ᱠᱚ ᱤᱧ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱟᱨ ᱫᱩᱞᱟᱹᱲᱤᱧ ᱪᱟᱞ ᱟᱠᱚ ᱠᱟᱱᱟ᱾ ᱛᱚ, ᱱᱚᱣᱟ ᱥᱟᱛᱟᱢ ᱨᱮ ᱨᱚᱲ ᱵᱟᱠᱷᱨᱟᱛᱮ ᱮᱛᱚᱦᱚᱵ ᱨᱮ ᱤᱧᱤᱧ ᱢᱮᱱᱟ, ᱥᱟᱱᱛᱟᱲ ᱥᱟᱶᱛᱟ ᱚᱠᱟ ᱞᱮᱠᱟᱛᱮ ᱩᱛᱱᱟᱹᱜᱼᱟ, ᱱᱚᱣᱟ ᱫᱚ ᱯᱟᱞᱮ ᱠᱷᱟᱱ ᱟᱹᱰᱤ ᱢᱟᱨᱟᱝ ᱴᱚᱯᱤᱠ ᱠᱟᱱᱟ, ᱟᱹᱰᱤ ᱢᱟᱨᱟᱝ ᱥᱟᱛᱟᱢ ᱠᱟᱱᱟ, ᱟᱹᱰᱤ ᱢᱟᱨᱟᱝ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱟᱱᱟ᱾ ᱮᱱᱛᱮ ᱨᱮᱦᱚᱸ ᱪᱮᱫ ᱞᱮᱠᱟᱛᱮ ᱩᱛᱱᱟᱹᱜᱼᱟ, ᱱᱚᱣᱟ ᱵᱟᱰᱟᱭ ᱞᱟᱹᱜᱤᱫ ᱛᱮᱫᱚ ᱮᱛᱚᱦᱚᱵ ᱨᱮ ᱢᱤᱫ ᱵᱟᱨ ᱛᱮᱛᱮᱫ ᱠᱟᱛᱷᱟ ᱠᱚ ᱟᱵᱚ ᱵᱟᱲᱟᱭ ᱞᱟᱹᱠᱛᱤᱜ ᱠᱟᱱ ᱛᱟᱵᱚᱱᱟ᱾ ᱚᱱᱟ ᱛᱮᱛᱮᱫ ᱠᱟᱛᱷᱟ ᱠᱚᱫᱚ ᱪᱮᱫ ᱪᱮᱫ ᱦᱩᱭ ᱫᱟᱲᱮᱭᱟᱜᱼᱟ, ᱚᱱᱟ ᱠᱚ ᱵᱷᱤᱛᱨᱤ ᱨᱮ ᱤᱧᱟᱹᱜ ᱩᱭᱦᱟᱹᱨ ᱞᱮᱠᱟ ᱛᱮᱫᱚ ᱱᱟᱜᱟᱢ ᱵᱟᱰᱟᱭ ᱞᱟᱹᱠᱛᱤ ᱠᱟᱱᱟ᱾ ᱚᱠᱟ ᱱᱟᱜᱟᱢ? ᱥᱟᱱᱛᱟᱲ ᱠᱚᱣᱟᱜ ᱱᱟᱜᱟᱢ ᱟᱨ ᱵᱟᱝ ᱱᱚᱣᱟ ᱵᱷᱟᱨᱚᱛ ᱫᱤᱥᱚᱢ ᱨᱮᱱᱟᱜ ᱱᱟᱜᱟᱢ᱾ ᱚᱱᱟ ᱥᱟᱶ ᱥᱟᱶᱛᱮ ᱡᱟᱦᱟᱸᱭ ᱵᱨᱤᱴᱤᱥ ᱠᱚ ᱱᱚᱣᱟ ᱵᱷᱟᱨᱚᱛ ᱫᱤᱥᱚᱢ ᱨᱮ ᱦᱮᱡ ᱠᱟᱛᱮ ᱟᱠᱚ 200 ᱜᱟᱱ ᱟᱠᱚᱣᱟᱜ ᱫᱚᱠᱷᱚᱞ ᱨᱮᱠᱚ ᱫᱚᱦᱚ ᱞᱮᱫᱟ, ᱱᱚᱣᱟ ᱠᱟᱛᱷᱟ ᱠᱚᱦᱚᱸ ᱵᱟᱰᱟᱭ ᱞᱟᱹᱠᱛᱤ ᱠᱟᱱ ᱛᱟᱵᱚᱱᱟ᱾ ᱚᱱᱟ ᱥᱟᱶᱛᱮ ᱥᱟᱱᱛᱟᱲ ᱥᱟᱶᱛᱟ ᱨᱮᱭᱟᱜ ᱱᱟᱜᱟᱢ ᱥᱮ ᱥᱟᱱᱛᱟᱲ ᱥᱟᱶᱛᱟ ᱫᱚ ᱪᱮᱫ ᱞᱮᱠᱟᱛᱮ ᱛᱮᱭᱟᱨ ᱟᱠᱟᱱᱟ, ᱥᱮ ᱥᱟᱱᱛᱟᱲ ᱥᱟᱶᱛᱟ ᱫᱚ ᱪᱮᱫ ᱪᱮᱫ ᱛᱮ ᱛᱮᱭᱟᱨ ᱢᱮᱱᱟᱜ ᱟᱠᱟᱫᱟ, ᱥᱮ ᱥᱟᱱᱛᱟᱲ ᱥᱟᱶᱛᱟ ᱨᱮ ᱪᱮᱫ ᱪᱮᱫ ᱩᱯᱟᱫᱟᱱ ᱠᱚ ᱟᱛᱮ ᱥᱟᱱᱛᱟᱲ ᱥᱟᱶᱛᱟ ᱛᱤᱸᱜᱩ ᱠᱮᱴᱮᱡ ᱢᱮᱱᱟᱜ ᱟᱠᱟᱫᱟ, ᱚᱱᱟ ᱦᱚᱸ ᱵᱟᱰᱟᱭ ᱞᱟᱹᱠᱛᱤᱜ ᱠᱟᱱᱟ᱾ ᱚᱱᱟ ᱵᱮᱜᱚᱨ ᱢᱤᱫ ᱵᱟᱨ ᱠᱟᱛᱷᱟ ᱫᱚᱧ ᱛᱮᱵᱟᱜ ᱞᱟᱹᱜᱤᱫᱟ ᱡᱮ ᱥᱟᱱᱛᱟᱲ ᱥᱟᱶᱛᱟ ᱞᱟᱹᱭ ᱞᱮᱠᱷᱟᱱ ᱫᱚ ᱡᱟᱦᱟᱸᱭ ᱥᱟᱱᱛᱟᱲ ᱛᱮᱠᱚ ᱨᱚᱲ ᱮᱫᱟ, ᱡᱟᱦᱟᱸᱭ ᱥᱟᱱᱛᱟᱲ ᱟᱹᱨᱤᱪᱟᱹᱞᱤ ᱛᱮᱠᱚ ᱛᱟᱲᱟᱢ ᱟᱠᱟᱫᱟ, ᱡᱟᱦᱟᱸᱭ ᱥᱟᱱᱛᱟᱲᱟᱜ ᱥᱟᱱᱛᱟᱲ ᱠᱚᱣᱟᱜ ᱵᱚᱸᱜᱟ ᱵᱩᱨᱩ ᱢᱟᱱᱟᱣ ᱵᱟᱛᱟᱣ ᱠᱟᱛᱮ ᱠᱚ ᱪᱟᱞᱟᱜ ᱠᱟᱱᱟ, ᱩᱱᱠᱩ ᱠᱚᱣᱟᱜ ᱥᱟᱶᱛᱟ ᱜᱮ ᱢᱤᱫ ᱠᱟᱛᱷᱟ ᱛᱮ ᱥᱟᱱᱛᱟᱲ ᱥᱟᱶᱛᱟ ᱞᱟᱹᱭ ᱜᱟᱱᱚᱜᱼᱟ᱾ ᱛᱚ ᱥᱟᱱᱛᱟᱲ ᱠᱚᱣᱟᱜ ᱩᱯᱨᱩᱢ ᱞᱮᱠᱟᱛᱮ ᱡᱩᱫᱤ ᱢᱮᱱᱚᱜᱚᱜᱼᱟ, ᱚᱱᱟ ᱠᱚ ᱵᱷᱤᱛᱨᱤ ᱨᱮ ᱢᱮᱱ ᱜᱟᱱᱚᱜᱼᱟ, ᱟᱠᱚᱣᱟᱜ ᱯᱟᱹᱨᱥᱤ, ᱟᱠᱚᱣᱟᱜ ᱞᱟᱠᱪᱟᱨ, ᱟᱠᱚᱣᱟᱜ ᱫᱷᱚᱨᱚᱢ, ᱟᱠᱚᱣᱟᱜ ᱥᱟᱶᱦᱮᱫ, ᱱᱚᱣᱟ ᱠᱚᱦᱚᱸ ᱵᱟᱰᱟᱭ ᱞᱟᱹᱠᱛᱤᱜ ᱠᱟᱱᱟ᱾ ᱚᱱᱟ ᱪᱷᱟᱰᱟ ᱠᱟᱛᱮ ᱥᱟᱱᱛᱟᱲ ᱠᱚᱣᱟᱜ ᱩᱯᱨᱩᱢ ᱞᱟᱹᱭ ᱢᱟᱲᱟᱝ ᱨᱮ ᱥᱟᱱᱛᱟᱲ ᱠᱚᱣᱟᱜ ᱱᱟᱜᱟᱢ ᱡᱟᱦᱟᱸ ᱠᱟᱛᱷᱟ ᱞᱟᱹᱭᱚᱜᱚᱜ ᱠᱟᱱᱟ, ᱵᱤᱱᱛᱤ ᱠᱷᱚᱱ ᱵᱚᱱ ᱵᱟᱰᱟᱭ ᱠᱟᱫᱟ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱ, ᱠᱷᱚᱡᱽ ᱠᱟᱢᱟᱨ ᱨᱮᱵᱚᱱ ᱠᱷᱚᱡᱽ ᱞᱮᱱ, ᱦᱟᱨᱟ ᱨᱟᱛᱟ ᱨᱮᱵᱚᱱ ᱦᱟᱨᱟ ᱞᱮᱱ, ᱥᱟᱥᱟᱝ ᱵᱮᱲᱟ ᱨᱮᱵᱚᱱ ᱡᱟᱹᱛ ᱛᱟᱞᱟ ᱞᱮᱱᱟ ᱵᱚᱱ᱾ ᱛᱚ ᱱᱚᱣᱟ ᱥᱮᱨᱮᱧ ᱛᱟᱞᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱦᱤᱦᱤᱲᱤ ᱯᱤᱯᱤᱲᱤ ᱨᱮᱫᱚ ᱢᱟᱱᱣᱟ ᱡᱟᱱᱟᱢ ᱛᱟᱦᱮᱸ ᱠᱟᱱᱟ, ᱥᱮ ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ, ᱠᱷᱚᱡᱽ ᱠᱟᱢᱟᱨ ᱨᱮᱵᱚᱱ ᱠᱷᱚᱡᱽ ᱵᱟᱪ ᱞᱮᱱᱟ, ᱟᱨ ᱦᱟᱨᱟ ᱨᱟᱛᱟ ᱨᱮᱵᱚᱱ ᱦᱟᱨᱟ ᱵᱩᱨᱩ ᱞᱮᱱᱟ, ᱥᱟᱥᱟᱝ ᱵᱮᱲᱟ ᱨᱮᱵᱚᱱ ᱡᱟᱹᱛ ᱞᱮᱱᱟ᱾ ᱱᱚᱜᱼᱚᱭ ᱡᱮ ᱦᱤᱦᱤᱲᱤ ᱯᱤᱯᱤᱲᱤ ᱠᱟᱛᱷᱟ, ᱠᱷᱚᱡᱽ ᱠᱟᱢᱟᱨ ᱠᱟᱛᱷᱟ, ᱦᱟᱨᱟ ᱨᱟᱛᱟ ᱠᱟᱛᱷᱟ, ᱥᱟᱥᱟᱝ ᱵᱮᱲᱟ ᱠᱟᱛᱷᱟ, ᱱᱚᱣᱟ ᱡᱟᱭᱜᱟ ᱥᱮ ᱱᱚᱣᱟ ᱴᱷᱟᱶ ᱚᱠᱟᱨᱮ ᱢᱮᱱᱟᱜᱼᱟ, ᱱᱤᱛ ᱦᱚᱸ ᱟᱵᱚ ᱚᱛᱱᱚᱜ ᱞᱮᱠᱟ ᱛᱮᱫᱚ ᱴᱷᱟᱹᱣᱠᱟᱹ ᱥᱟᱺᱦᱤᱡ ᱵᱟᱝᱵᱚᱱ ᱢᱮᱱ ᱫᱟᱲᱮ ᱠᱟᱣᱫᱟ᱾ ᱮᱱᱛᱮ ᱨᱮᱦᱚᱸ ᱡᱟᱦᱟᱸ ᱱᱟᱜᱟᱢ ᱠᱷᱚᱱ ᱱᱟᱥᱮ ᱵᱟᱰᱟᱭᱚᱜ ᱠᱟᱱᱟ, ᱚᱱᱟ ᱫᱚ ᱵᱷᱟᱨᱚᱛ ᱫᱤᱥᱚᱢ ᱵᱟᱭᱨᱮ ᱨᱮ ᱨᱮᱱᱟᱜ ᱠᱤᱪᱷᱩ ᱠᱤᱪᱷᱩ ᱴᱚᱴᱷᱟ ᱠᱚ, ᱡᱟᱦᱟᱸ ᱫᱚ ᱟᱯᱷᱨᱤᱠᱟ ᱨᱮᱱᱟᱜ ᱠᱟᱛᱷᱟ ᱨᱟᱠᱟᱵ ᱠᱟᱱᱟ, ᱚᱸᱰᱮ ᱜᱮ ᱵᱟᱝᱢᱟ ᱦᱤᱦᱤᱲᱤ ᱯᱤᱯᱤᱲᱤ ᱥᱟᱶᱛᱮ ᱱᱚᱣᱟ ᱠᱷᱚᱡᱽ ᱠᱟᱢᱟᱨ, ᱦᱟᱨᱟ ᱨᱟᱛᱟ, ᱥᱟᱥᱟᱝ ᱵᱮᱲᱟ ᱴᱷᱟᱶ ᱫᱚ ᱛᱟᱦᱮᱸ ᱠᱟᱱᱟ᱾ ᱚᱸᱰᱮ ᱠᱷᱚᱱ ᱜᱮ ᱵᱟᱹᱭ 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 ᱛᱮ ᱱᱚᱣᱟ ᱥᱤᱧᱚᱛ ᱫᱤᱥᱚᱢ ᱛᱮ ᱥᱟᱱᱛᱟᱲ ᱠᱚ ᱥᱮ ᱟᱹᱫᱤᱵᱟᱹᱥᱤ ᱠᱚ ᱱᱚᱣᱟ ᱵᱷᱟᱨᱚᱛ ᱫᱤᱥᱚᱢ ᱛᱮᱠᱚ ᱥᱚᱦᱚᱨ ᱥᱮᱴᱮᱨ ᱞᱮᱱᱟ᱾ ᱟᱨ ᱚᱱᱟ ᱞᱮᱠᱟ ᱠᱟᱛᱮ ᱜᱮ ᱚᱱᱟ ᱦᱚᱸ ᱢᱤᱫ ᱞᱮᱠᱟᱱ ᱱᱟᱜᱟᱢ ᱠᱟᱱ ᱜᱮᱭᱟ᱾ ᱚᱱᱟ ᱪᱷᱟᱰᱟ ᱠᱟᱛᱮ ᱟᱵᱚ ᱵᱚᱱ ᱵᱟᱰᱟᱭ ᱫᱟᱲᱮᱭᱟᱜᱼᱟ, ᱡᱟᱦᱟᱸᱭ ᱵᱷᱟᱨᱚᱛ ᱫᱤᱥᱚᱢ ᱨᱮ ᱢᱩᱞ ᱡᱟᱹᱛᱤ ᱜᱳᱥᱴᱤ ᱞᱮᱠᱟ ᱛᱮᱫᱚ ᱯᱩᱱᱭᱟᱹ ᱡᱟᱹᱛᱤ ᱜᱳᱥᱴᱤ ᱠᱚ ᱧᱮᱞ ᱠᱟᱱᱟ᱾ ᱚᱱᱟ ᱠᱚ ᱵᱷᱤᱛᱨᱤ ᱨᱮ ᱥᱮ ᱩᱱᱠᱩ ᱠᱚ ᱫᱚ ᱚᱠᱚᱭ ᱠᱟᱱᱟ ᱠᱚ? ᱩᱱᱠᱩ ᱠᱚ ᱢᱩᱫᱽᱨᱮ ᱟᱵᱚ ᱵᱚᱱ ᱧᱮᱞ ᱧᱟᱢ ᱠᱚᱣᱟ ᱚᱥᱴᱨᱤᱠ ᱵᱷᱟᱥᱟ ᱜᱳᱥᱴᱤ, ᱫᱨᱟᱵᱤᱲ ᱵᱷᱟᱥᱟ ᱜᱳᱥᱴᱤ, ᱪᱤᱱᱟ ᱛᱤᱵᱵᱚᱛᱤ ᱟᱨ ᱤᱱᱫᱳ ᱤᱭᱩᱨᱳᱯᱤᱭᱚ ᱵᱷᱟᱥᱟ ᱜᱳᱥᱴᱤ᱾ ᱱᱩᱠᱩ ᱠᱚᱜᱮ ᱢᱩᱞ ᱡᱟᱹᱛᱤ ᱞᱮᱠᱟᱛᱮ ᱵᱷᱟᱨᱚᱛ ᱫᱤᱥᱚᱢ ᱨᱮᱫᱚ ᱠᱚ ᱧᱮᱞ ᱦᱟᱹᱴᱤᱧᱚᱜ ᱠᱟᱱᱟ᱾ ᱛᱟᱦᱞᱮ ᱱᱤᱛᱚᱜ ᱧᱮᱞᱚᱜᱚᱜᱼᱟ, ᱵᱷᱟᱨᱚᱛ ᱫᱤᱥᱚᱢ ᱨᱮᱱᱟᱜ ᱱᱟᱜᱟᱢ ᱡᱟᱦᱟᱸᱭ ᱞᱟᱹᱭ ᱦᱚᱪᱚᱭᱮᱫᱟ, ᱚᱱᱟ ᱠᱚ ᱵᱷᱤᱛᱨᱤ ᱨᱮ ᱱᱩᱠᱩ ᱡᱟᱦᱟᱸᱭ ᱥᱚᱠ, ᱦᱩᱱ, ᱯᱟᱴᱷᱟᱱ, ᱢᱩᱜᱷᱚᱞ ᱥᱮ ᱵᱨᱤᱴᱤᱥ, ᱱᱩᱠᱩ ᱠᱚ ᱢᱤᱫ ᱚᱠᱛᱚ ᱵᱷᱟᱨᱚᱛ ᱫᱤᱥᱚᱢ ᱨᱮ ᱨᱟᱡᱽ ᱞᱮᱫᱟ ᱠᱚ ᱟᱨ ᱟᱠᱚᱣᱟᱜ ᱟᱫᱷᱤᱯᱚᱛᱛᱚ ᱠᱚ ᱵᱤᱥᱛᱟᱨ ᱞᱮᱫᱟ᱾ ᱚᱱᱠᱟ ᱞᱮᱠᱟ ᱠᱟᱛᱮ ᱜᱮ ᱯᱟᱞᱮ ᱠᱷᱟᱱ ᱥᱟᱱᱛᱟᱲ ᱠᱚ ᱥᱮ ᱚᱥᱴᱨᱤᱠ ᱜᱨᱩᱯ ᱨᱮᱱ ᱦᱚᱲ ᱠᱚᱦᱚᱸ ᱢᱤᱫ ᱚᱠᱛᱚ ᱵᱷᱟᱨᱚᱛ ᱫᱤᱥᱚᱢ ᱨᱮ ᱟᱠᱚᱣᱟᱜ ᱜᱮ ᱨᱟᱡᱽᱯᱟᱴ ᱛᱟᱦᱮᱸ ᱠᱟᱱᱟ, ᱥᱮ ᱟᱠᱚ ᱜᱮ ᱟᱠᱚ ᱞᱮᱠᱟᱛᱮ ᱫᱤᱥᱚᱢ ᱠᱚ ᱪᱟᱞᱟᱣᱮᱫ ᱛᱟᱦᱮᱸ ᱠᱟᱱᱟ᱾ ᱚᱱᱟ ᱫᱚ ᱦᱚᱭᱛᱳ ᱟᱹᱰᱤ ᱢᱟᱨᱮᱱᱟᱜ ᱤᱛᱤᱦᱟᱥ ᱠᱟᱱᱟ ᱥᱮ ᱢᱟᱨᱮᱱᱟᱜ ᱱᱟᱜᱟᱢ ᱠᱟᱱᱟ᱾ ᱱᱚᱣᱟ ᱦᱚᱸ ᱟᱵᱚ ᱵᱟᱰᱟᱭ ᱞᱟᱹᱠᱛᱤ ᱠᱟᱱ ᱛᱟᱵᱚᱱᱟ᱾ ᱠᱟᱛᱷᱟ ᱨᱮᱠᱚ ᱢᱮᱱ ᱟᱠᱟᱫᱟ ᱥᱮ ᱠᱟᱛᱷᱟ ᱨᱮᱠᱚ ᱞᱟᱹᱭᱟ ᱡᱮ ᱵᱷᱟᱨᱚᱛ ᱫᱤᱥᱚᱢ ᱨᱮ ᱡᱷᱚᱛᱚ ᱠᱷᱚᱱ ᱢᱟᱨᱮ ᱟᱨ ᱟᱹᱫᱤ ᱵᱩᱱᱤᱭᱟᱹᱫ ᱦᱚᱲ ᱫᱚ ᱟᱹᱫᱤᱵᱟᱹᱥᱤ ᱜᱳᱥᱴᱤ ᱨᱮᱱ ᱜᱮ ᱠᱟᱱᱟ ᱠᱚ ᱥᱮ ᱚᱥᱴᱨᱤᱠ ᱜᱩᱴ ᱨᱮᱱ ᱦᱚᱲ ᱜᱮ ᱠᱟᱱᱟ ᱠᱚ᱾ ᱱᱚᱣᱟ ᱫᱚ ᱱᱤᱛ ᱫᱷᱟᱹᱵᱤᱡ ᱛᱮ ᱞᱟᱹᱭ ᱪᱟᱞ ᱠᱟᱛᱷᱟ ᱞᱮᱠᱟᱛᱮ ᱦᱤᱡᱩᱜ ᱠᱟᱱᱟ ᱥᱮ ᱚᱞ ᱛᱚᱞ ᱠᱟᱛᱷᱟ ᱞᱮᱠᱟᱛᱮ ᱫᱚ ᱯᱟᱞᱮ ᱠᱷᱟᱱ ᱩᱱᱟᱹᱜ ᱛᱮᱫᱚ ᱵᱟᱝ ᱧᱟᱢ ᱟᱠᱟᱱᱟ᱾ ᱮᱱᱛᱮ ᱨᱮᱦᱚᱸ ᱢᱤᱫᱴᱮᱱ ᱯᱚᱛᱚᱵ ᱨᱮ ᱚᱞ ᱢᱮᱱᱟᱜ ᱟᱠᱟᱫᱟ, ᱯᱤᱯᱞᱤᱝ ᱚᱯᱷ ᱤᱱᱰᱤᱭᱟ ᱨᱮ ᱚᱞ ᱢᱮᱱᱟᱜ ᱟᱠᱟᱫᱟ ᱡᱮ ᱠᱟᱵᱤᱞᱟ ᱥᱚᱯᱨᱚᱡᱟ ᱟᱨ ᱟᱡ ᱨᱮᱱ ᱠᱟᱹᱢᱤᱭᱟᱹ ᱦᱚᱲ ᱠᱚ ᱟᱛᱮ ᱵᱷᱟᱨᱚᱛ ᱫᱤᱥᱚᱢ ᱨᱮᱱ 101 ᱦᱚᱲ ᱛᱟᱞᱟᱨᱮ ᱢᱟᱭᱴᱳᱠᱚᱱᱰᱨᱤᱭᱟᱞ DNA test ᱠᱟᱛᱮᱫ ᱥᱮ ᱮᱠᱡᱟᱢᱤᱱ ᱠᱟᱛᱮᱫ ᱵᱟᱰᱟᱭ ᱧᱟᱢ ᱟᱠᱟᱱᱟ ᱡᱮ ᱡᱷᱚᱛᱚ ᱠᱷᱚᱱ ᱢᱟᱨᱮ ᱦᱚᱲ ᱫᱚ ᱚᱥᱴᱨᱤᱠ ᱜᱨᱩᱯ ᱨᱮᱱ ᱠᱟᱱᱟ ᱠᱚ᱾ ᱚᱱᱟ ᱛᱟᱭᱚᱢ ᱵᱟᱫ ᱵᱟᱹᱠᱤ ᱡᱟᱦᱟᱸᱭ ᱫᱨᱟᱵᱤᱲ, ᱪᱤᱱᱟ ᱛᱤᱵᱵᱚᱛᱤ ᱥᱮ ᱤᱱᱫᱳ ᱤᱭᱩᱨᱳᱯᱤᱭᱚ, ᱱᱩᱠᱩ ᱠᱚᱠᱚ ᱦᱤᱡᱩᱜ ᱠᱟᱱᱟ᱾ ᱚᱱᱟ ᱛᱤᱱᱟᱹᱜ ᱢᱟᱨᱮ ᱦᱚᱲ, ᱚᱱᱟᱨᱮ ᱚᱞ ᱢᱮᱱᱟᱜ ᱟᱠᱟᱫᱟ 65,000 ᱥᱮᱨᱢᱟ ᱢᱟᱲᱟᱝ ᱨᱮ ᱱᱚᱣᱟ ᱵᱷᱟᱨᱚᱛ ᱫᱤᱥᱚᱢ ᱛᱮᱠᱚ ᱦᱮᱡ ᱞᱮᱱᱟ᱾ ᱚᱱᱟ ᱯᱚᱨᱮ ᱯᱚᱨᱮᱛᱮ ᱥᱮ ᱚᱱᱟ ᱠᱷᱚᱱ ᱟᱹᱰᱤ ᱛᱟᱭᱚᱢ ᱛᱮ ᱱᱩᱠᱩ ᱮᱴᱟᱜ ᱡᱟᱹᱛᱤ ᱜᱳᱥᱴᱤ ᱠᱚᱫᱚ ᱵᱷᱟᱨᱚᱛ ᱫᱤᱥᱚᱢ ᱨᱮᱠᱚ ᱦᱮᱡ ᱥᱮᱴᱮᱨ ᱟᱠᱟᱱᱟ᱾ ᱱᱚᱣᱟ ᱦᱚᱸ ᱱᱟᱜᱟᱢ ᱞᱮᱠᱟᱛᱮ ᱟᱵᱚ ᱛᱟᱞᱟᱨᱮ ᱵᱟᱰᱟᱭ ᱞᱟᱹᱠᱛᱤᱜ ᱠᱟᱱ ᱛᱟᱵᱚᱱᱟ᱾ ᱪᱮᱫᱟᱜ ᱥᱮ ᱟᱵᱚᱛᱮ ᱟᱵᱚᱣᱟᱜ ᱱᱟᱜᱟᱢ ᱡᱩᱫᱤ ᱵᱟᱝᱵᱚᱱ ᱵᱟᱰᱟᱭᱟ, ᱛᱟᱦᱚᱞᱮ ᱪᱮᱫ ᱞᱮᱠᱟᱛᱮ ᱢᱟᱲᱟᱝ ᱥᱮᱫ ᱵᱚᱱ ᱩᱭᱦᱟᱹᱨ ᱫᱟᱲᱮᱭᱟᱜᱼᱟ? ᱪᱮᱫᱟᱜ ᱥᱮ ᱱᱤᱛᱚᱜ ᱦᱟᱹᱵᱤᱡ ᱛᱮ ᱡᱩᱫᱤ ᱧᱮᱞᱚᱜᱚᱜᱼᱟ, ᱟᱵᱚᱛᱮ ᱟᱵᱚᱣᱟᱜ ᱩᱯᱨᱩᱢ ᱥᱚᱫᱚᱨ ᱨᱮ ᱥᱮ ᱟᱭᱰᱮᱱᱴᱤᱴᱤ ᱥᱚᱫᱚᱨ ᱨᱮ ᱮᱴᱠᱮᱴᱚᱬᱮ ᱦᱤᱡᱩᱜ ᱠᱟᱱᱟ᱾ ᱪᱮᱫ ᱞᱮᱠᱟᱱ ᱮᱴᱠᱮᱴᱚᱬᱮ? ᱟᱢ ᱫᱚ ᱥᱟᱱᱛᱟᱲ ᱠᱟᱱᱟᱢ ᱥᱮ ᱟᱹᱫᱤᱵᱟᱹᱥᱤ ᱠᱟᱱᱟᱢ ᱥᱮ ᱵᱚᱱᱚᱵᱟᱥᱤ ᱠᱟᱱᱟᱢ ᱥᱮ ᱟᱨᱦᱚᱸ ᱮᱴᱟᱜ ᱡᱟᱹᱛᱤ ᱠᱟᱱᱟᱢ? ᱱᱤᱛ ᱫᱷᱟᱹᱵᱤᱡ ᱛᱮ ᱱᱚᱣᱟ ᱟᱵᱚᱣᱟᱜ ᱩᱯᱨᱩᱢ ᱦᱚᱸ ᱥᱮ ᱟᱭᱰᱮᱱᱴᱤᱴᱤ ᱱᱤᱛ ᱫᱷᱟᱹᱵᱤᱡ ᱛᱮ ᱟᱹᱣᱨᱤ ᱵᱚᱱ ᱴᱷᱤᱠᱟᱹ ᱵᱩᱴᱟᱹ ᱦᱚᱪᱚ ᱫᱟᱲᱮᱭᱟᱜᱼᱟ᱾ ᱱᱚᱣᱟ ᱴᱷᱤᱠᱟᱹ ᱵᱩᱴᱟᱹ ᱞᱟᱹᱜᱤᱫ ᱛᱮᱫᱚ ᱟᱵᱚᱣᱟᱜ ᱱᱟᱜᱟᱢ ᱵᱟᱲᱟᱭ ᱞᱟᱹᱠᱛᱤ ᱠᱟᱱᱟ᱾ ᱚᱱᱟ ᱪᱷᱟᱰᱟ ᱠᱟᱛᱮ ᱱᱤᱛᱚᱜ ᱫᱚ ᱢᱤᱫ ᱢᱤᱫᱴᱮᱱ ᱠᱟᱛᱷᱟ ᱞᱟᱹᱭ ᱞᱟᱹᱜᱤᱫ ᱤᱧ ᱥᱚᱫᱚᱨᱟ ᱡᱮ ᱥᱟᱱᱛᱟᱲ ᱥᱟᱶᱛᱟ ᱩᱛᱱᱟᱹᱣ ᱞᱟᱹᱜᱤᱫ ᱛᱮ ᱪᱮᱫ ᱪᱮᱫ ᱞᱟᱹᱠᱛᱤᱜ ᱠᱟᱱᱟ᱾ ᱚᱱᱟ ᱩᱛᱱᱟᱹᱣ ᱨᱮᱱᱟᱜ ᱦᱚᱨᱟ ᱞᱮᱠᱟᱛᱮ ᱱᱤᱛᱚᱜ ᱟᱵᱚ ᱵᱟᱰᱟᱭ ᱦᱩᱭᱩᱜ ᱛᱟᱵᱚᱱᱟ ᱱᱟᱦᱟᱜ ᱫᱤᱱ ᱨᱮᱭᱟᱜ ᱦᱟᱞᱚᱛ ᱥᱮ ᱱᱟᱦᱟᱜ ᱫᱤᱱ ᱨᱮᱭᱟᱜ ᱡᱟᱦᱟᱸ ᱥᱤᱠᱠᱷᱟ ᱵᱮᱵᱚᱥᱛᱷᱟ, ᱛᱟᱪᱷᱟᱲᱟ ᱡᱟᱦᱟᱸ ᱫᱚ ᱨᱟᱥᱴᱨᱚ ᱵᱮᱵᱚᱥᱛᱷᱟ ᱨᱮᱱᱟᱜ ᱠᱟᱛᱷᱟ ᱠᱚ ᱞᱟᱹᱭᱫᱟ, ᱚᱱᱟ ᱨᱟᱥᱴᱨᱚ ᱵᱮᱵᱚᱥᱛᱷᱟ ᱟᱵᱚ ᱠᱚ ᱛᱟᱞᱟᱨᱮ ᱱᱟᱯᱟᱭ ᱚᱠᱚᱡ ᱛᱮ ᱵᱟᱰᱟᱭ ᱞᱟᱹᱠᱛᱤ ᱢᱮᱱᱟᱜ ᱟᱠᱟᱫᱟ ᱡᱮ ᱨᱟᱥᱴᱨᱚ ᱵᱮᱵᱚᱥᱛᱷᱟ ᱵᱷᱤᱛᱨᱤ ᱨᱮᱫᱚ ᱪᱮᱫ ᱪᱮᱫ ᱞᱮᱠᱟᱱᱟᱜ ᱠᱟᱨᱭᱚᱠᱨᱚᱢ ᱛᱮ ᱪᱟᱞᱟᱜ ᱠᱟᱱᱟ᱾ ᱚᱱᱟ ᱫᱚ ᱱᱚᱣᱟ ᱫᱤᱥᱚᱢ ᱠᱚ ᱪᱟᱞᱟᱣ ᱮᱫᱟ ᱯᱮᱭᱟ ᱯᱮᱨᱟᱞᱟᱞ ᱥᱴᱮᱡᱽ ᱞᱮᱠᱟᱛᱮ ᱤᱧᱟᱹᱜ ᱢᱚᱱᱮ ᱛᱮᱫᱚ᱾ ᱚᱱᱟ ᱠᱚᱫᱚ ᱥᱟᱥᱚᱱᱤᱭᱟᱹ ᱟᱹᱨᱤ ᱞᱮᱠᱟᱛᱮ, ᱨᱟᱡᱽ ᱟᱹᱨᱤ ᱞᱮᱠᱟᱛᱮ ᱟᱨ ᱥᱟᱶᱛᱟ ᱟᱹᱨᱤ ᱞᱮᱠᱟᱛᱮ᱾ ᱛᱟᱦᱚᱞᱮ ᱟᱵᱚ ᱥᱟᱥᱚᱱᱤᱭᱟᱹ ᱟᱹᱨᱤ ᱪᱮᱫ ᱠᱟᱱᱟ, ᱥᱟᱶᱛᱟ ᱟᱹᱨᱤ ᱪᱮᱫ ᱠᱟᱱᱟ, ᱨᱟᱡᱽ ᱟᱹᱨᱤ ᱪᱮᱫ ᱠᱟᱱᱟ, ᱱᱚᱣᱟ ᱦᱚᱸ ᱱᱟᱯᱟᱭ ᱚᱠᱚᱡ ᱛᱮ ᱵᱟᱰᱟᱭ ᱞᱟᱹᱠᱛᱤ ᱢᱮᱱᱟᱜ ᱟᱠᱟᱫ ᱛᱟᱵᱚᱱᱟ᱾ ᱪᱮᱫᱟᱜ ᱥᱮ ᱱᱚᱣᱟ ᱫᱤᱥᱚᱢ ᱜᱮ ᱪᱟᱞᱟᱜ ᱠᱟᱱᱟ ᱱᱚᱝᱠᱟ, ᱱᱚᱣᱟ ᱯᱮᱭᱟ ᱟᱹᱨᱤ ᱞᱮᱠᱟᱛᱮ᱾ ᱛᱟᱦᱚᱞᱮ ᱥᱟᱥᱚᱱᱤᱭᱟᱹ ᱟᱹᱨᱤ ᱟᱵᱚ ᱵᱟᱰᱟᱭ ᱦᱩᱭᱩᱜ ᱛᱟᱵᱚᱱᱟ, ᱡᱟᱦᱟᱸᱭ ᱠᱚᱠᱚ ᱥᱟᱥᱚᱱ ᱠᱚ ᱡᱟᱹᱨᱤᱭᱮᱫᱟ, ᱡᱟᱦᱟᱸᱭ ᱠᱚᱫᱚ ᱢᱤᱫ ᱠᱟᱛᱷᱟ ᱛᱮ ᱯᱨᱚᱥᱟᱥᱚᱱᱤᱠ ᱥᱛᱚᱨ ᱨᱮ ᱢᱮᱱᱟᱜ ᱠᱚᱣᱟ, ᱩᱱᱠᱩ ᱠᱚᱣᱟᱜ ᱠᱟᱛᱷᱟ ᱟᱵᱚ ᱵᱟᱰᱟᱭ ᱞᱟᱹᱠᱛᱤᱜ ᱠᱟᱱ ᱛᱟᱵᱚᱱᱟ᱾ ᱡᱟᱦᱟᱸ ᱠᱚᱫᱚ ᱯᱚᱧᱪᱟᱭᱮᱛ ᱞᱮᱵᱮᱞ ᱨᱮᱱᱟᱜ ᱠᱟᱛᱷᱟ, ᱥᱮ ᱵᱞᱚᱠ ᱞᱮᱵᱮᱞ ᱨᱮᱱᱟᱜ ᱠᱟᱛᱷᱟ, ᱥᱟᱵ ᱰᱤᱵᱷᱤᱥᱚᱱ ᱞᱮᱵᱮᱞ ᱨᱮᱱᱟᱜ ᱠᱟᱛᱷᱟ, ᱥᱮ ᱰᱤᱥᱴᱨᱤᱠᱴ ᱞᱮᱵᱮᱞ ᱨᱮᱱᱟᱜ ᱠᱟᱛᱷᱟ, ᱛᱟᱨᱯᱚᱨ ᱥᱴᱮᱴ, ᱛᱟᱨᱯᱚᱨ ᱫᱤᱥᱚᱢ ᱨᱮᱱᱟᱜ ᱠᱟᱛᱷᱟ᱾ ᱛᱟᱦᱚᱞᱮ ᱟᱵᱚ ᱵᱟᱰᱟᱭ ᱞᱟᱹᱠᱛᱤᱜ ᱠᱟᱱ ᱛᱟᱵᱚᱱᱟ ᱡᱮ ᱢᱤᱫᱴᱮᱱ ᱥᱟᱶᱛᱟ ᱞᱟᱦᱟᱱᱛᱤ ᱞᱟᱹᱜᱤᱫ ᱛᱮ ᱥᱮ ᱢᱤᱫᱴᱮᱱ ᱟᱛᱳ ᱞᱟᱦᱟᱱᱛᱤ ᱞᱟᱹᱜᱤᱫ ᱛᱮᱫᱚ ᱮᱛᱚᱦᱚᱵ ᱨᱮ ᱱᱚᱣᱟ ᱥᱟᱥᱚᱱᱤᱭᱟᱹ ᱟᱹᱨᱤ ᱠᱚ ᱞᱟᱹᱜᱤᱫ ᱛᱮ ᱪᱮᱸᱜᱷᱟ ᱞᱟᱹᱠᱛᱤᱜ ᱠᱟᱱ ᱛᱟᱵᱚᱱᱟ᱾ ᱟᱪᱪᱷᱟ, ᱚᱱᱟ ᱪᱷᱟᱰᱟ ᱠᱟᱛᱮ ᱡᱟᱦᱟᱸᱭ ᱨᱟᱡᱽᱟᱹᱨᱤ ᱨᱮᱱᱟᱜ ᱠᱟᱛᱷᱟ ᱞᱟᱹᱭᱚᱜ ᱠᱟᱱᱟ, ᱱᱩᱠᱩ ᱨᱟᱡᱽᱟᱹᱨᱤ ᱡᱟᱦᱟᱸᱭ ᱠᱚᱫᱚ ᱯᱚᱧᱪᱟᱭᱮᱛ ᱥᱚᱫᱚᱥᱥᱚ ᱵᱚᱱ ᱛᱤᱸᱜᱩ ᱟᱠᱟᱫ ᱥᱮ ᱯᱚᱧᱪᱟᱭᱮᱛ ᱞᱮᱠᱟᱛᱮ ᱥᱮ ᱡᱮᱞᱟ ᱯᱚᱨᱤᱥᱚᱫᱽ ᱞᱮᱠᱟᱛᱮ ᱥᱮ ᱡᱟᱦᱟᱸᱭ MLA ᱞᱮᱠᱟᱛᱮ, MP ᱞᱮᱠᱟᱛᱮ ᱥᱮ CM ᱞᱮᱠᱟᱛᱮ ᱥᱮ ᱡᱟᱦᱟᱸᱭ ᱫᱚ ᱯᱨᱮᱥᱤᱰᱮᱱᱴ ᱢᱩᱪᱟᱹᱫ ᱦᱟᱹᱵᱤᱡ ᱛᱮ ᱡᱟᱦᱟᱸ ᱠᱚᱵᱚᱱ ᱧᱮᱞ ᱧᱟᱢᱮᱫ ᱠᱚᱣᱟ, ᱱᱩᱠᱩ ᱠᱚ ᱤᱫᱤ ᱠᱟᱛᱮ ᱦᱚᱸ ᱟᱵᱚ ᱵᱟᱰᱟᱭ ᱞᱟᱹᱠᱛᱤ ᱠᱟᱱ ᱛᱟᱵᱚᱱᱟ᱾ ᱱᱩᱠᱩ ᱠᱚ ᱵᱟᱰᱟᱭ ᱠᱟᱛᱮ ᱫᱤᱥᱚᱢ ᱦᱚᱲ ᱛᱟᱞᱟᱨᱮ ᱥᱮ ᱱᱤᱛᱚᱜ ᱨᱮᱱ ᱡᱟᱦᱟᱸᱭ ᱡᱮᱱᱟᱨᱮᱥᱚᱱ ᱠᱚ ᱠᱟᱱᱟ, ᱩᱱᱠᱩ ᱠᱚᱴᱷᱮᱱ ᱚᱱᱟ ᱠᱚ ᱯᱟᱥᱱᱟᱣ ᱞᱟᱹᱠᱛᱤ ᱠᱟᱱ ᱛᱟᱵᱚᱱᱟ᱾ ᱚᱱᱟ ᱪᱷᱟᱰᱟ ᱠᱟᱛᱮ ᱥᱟᱶᱛᱟ ᱟᱹᱨᱤ ᱠᱟᱛᱷᱟ, ᱥᱟᱶᱛᱟ ᱟᱹᱨᱤ ᱠᱟᱛᱷᱟ ᱢᱮᱱ ᱞᱮᱠᱷᱟᱱ ᱫᱚ ᱡᱟᱦᱟᱸ ᱫᱚ ᱡᱟᱦᱟᱸ ᱡᱟᱹᱛᱤᱭᱟᱜ ᱜᱮ ᱢᱤᱫᱴᱮᱱ ᱥᱟᱶᱛᱟ ᱢᱮᱱᱟᱜᱼᱟ ᱟᱨ ᱚᱱᱟ ᱥᱟᱶᱛᱟ ᱛᱟᱞᱟ ᱛᱮᱜᱮ ᱟᱡ ᱡᱟᱹᱛᱤ ᱞᱟᱦᱟᱜᱼᱟ᱾ ᱛᱟᱦᱚᱞᱮ ᱥᱟᱶᱛᱟ ᱵᱟᱠᱷᱨᱟ ᱛᱮᱦᱚᱸ ᱟᱵᱚ ᱟᱹᱰᱤ ᱥᱚᱪᱮᱛᱚᱱ ᱞᱟᱹᱠᱛᱤ ᱠᱟᱱ ᱛᱟᱵᱚᱱᱟ ᱦᱟᱸᱜ᱾ ᱥᱮ ᱥᱟᱶᱛᱟ ᱨᱮᱱ ᱡᱟᱦᱟᱸᱭ ᱦᱚᱲ ᱠᱚ ᱟᱛᱮ ᱥᱟᱶᱛᱟ ᱛᱤᱸᱜᱩ ᱠᱮᱴᱮᱡ ᱢᱮᱱᱟᱜ ᱟᱠᱟᱫᱟ, ᱚᱱᱟ ᱠᱚᱦᱚᱸ ᱟᱵᱚ ᱵᱟᱰᱟᱭ ᱞᱟᱹᱠᱛᱤ ᱠᱟᱱ ᱛᱟᱵᱚᱱᱟ᱾ ᱤᱱᱟᱹ ᱛᱟᱭᱱᱚᱢ ᱞᱟᱹᱭ ᱦᱩᱭᱩᱜᱼᱟ, ᱱᱤᱛᱚᱜ ᱨᱮᱱᱟᱜ ᱡᱟᱦᱟᱸ ᱜᱞᱳᱵᱟᱞᱟᱭᱡᱮᱥᱚᱱ ᱡᱩᱜᱽ ᱥᱮ ᱵᱤᱥᱥᱟᱭᱚᱱ ᱡᱩᱜᱽ ᱨᱮ ᱯᱨᱚᱡᱩᱠᱛᱤ ᱵᱤᱫᱽᱫᱟ ᱞᱮᱠᱟᱛᱮ ᱟᱵᱚ ᱞᱟᱦᱟ ᱦᱩᱭᱩᱜ ᱛᱟᱵᱚᱱᱟ, ᱡᱟᱦᱟᱸ ᱫᱚ ᱴᱮᱠᱱᱳᱞᱚᱡᱤ ᱨᱮᱱᱟᱜ ᱵᱮᱵᱚᱦᱟᱨ᱾ ᱚᱱᱟ ᱴᱮᱠᱱᱳᱞᱚᱡᱤ ᱨᱮᱱᱟᱜ ᱵᱮᱵᱚᱦᱟᱨ ᱞᱮᱠᱟᱛᱮ ᱟᱵᱚ ᱵᱚᱱ ᱮᱠᱟᱞᱛᱮ ᱯᱟᱞᱮ ᱠᱷᱟᱱ ᱟᱹᱰᱤ ᱛᱟᱭᱚᱢ ᱨᱮ ᱢᱮᱱᱟᱜ ᱵᱚᱱᱟ᱾ ᱡᱟᱦᱟᱸ ᱞᱮᱠᱟ ᱱᱤᱛᱚᱜ ᱫᱚ ᱥᱟᱱᱟᱢᱟᱜ ᱜᱮ ᱚᱱᱞᱟᱭᱤᱱ ᱴᱨᱟᱱᱡᱮᱠᱥᱚᱱ ᱦᱩᱭᱩᱜ ᱠᱟᱱᱟ, ᱥᱮ ᱥᱟᱱᱟᱢᱟᱜ ᱜᱮ ᱚᱱᱞᱟᱭᱤᱱ ᱛᱟᱞᱟᱛᱮ ᱠᱟᱹᱢᱤ ᱦᱚᱨᱟ ᱠᱚ ᱯᱟᱥᱱᱟᱜ ᱠᱟᱱᱟ᱾ ᱡᱟᱦᱟᱸ ᱞᱮᱠᱟ ᱚᱯᱷᱤᱥ ᱠᱟᱹᱢᱤ ᱠᱚ ᱥᱟᱶᱛᱮ, ᱚᱯᱷᱤᱥ ᱥᱟᱶ ᱥᱟᱶᱛᱮ ᱟᱨᱦᱚᱸ ᱮᱴᱟᱜᱟᱜ ᱠᱟᱹᱢᱤ ᱠᱚ ᱡᱩᱫᱤ ᱵᱚᱱ ᱧᱮᱞᱟ, ᱚᱱᱟ ᱠᱚ ᱵᱷᱤᱛᱨᱤ ᱨᱮ ᱱᱤᱛᱚᱜ ᱱᱚᱜᱼᱚᱭ ᱡᱟᱦᱟᱸ ᱞᱚᱠᱰᱟᱣᱩᱱ ᱪᱟᱞᱟᱜ ᱠᱟᱱᱟ, ᱡᱟᱦᱟᱸ ᱫᱚ ᱚᱱᱞᱟᱭᱤᱱ ᱠᱞᱟᱥ ᱠᱚᱦᱚᱸ ᱱᱚᱣᱟᱛᱮ ᱦᱟᱛᱟᱜ ᱠᱟᱱᱟ ᱥᱮ ᱱᱚᱣᱟ ᱠᱚᱛᱮ ᱜᱮ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱱᱤᱛᱚᱜ ᱚᱱᱟ ᱠᱚ ᱪᱷᱟᱰᱟ ᱠᱟᱛᱮ ᱤᱧᱤᱧ ᱢᱮᱱᱟ, ᱡᱮ ᱢᱤᱫᱴᱟᱝ ᱡᱟᱹᱛᱤ ᱥᱟᱶᱛᱟ ᱞᱟᱦᱟ ᱞᱟᱹᱜᱤᱫ ᱛᱮᱫᱚ ᱪᱮᱫ ᱪᱮᱫ ᱨᱮᱱᱟᱜ ᱜᱚᱲᱚ ᱞᱟᱹᱠᱛᱤ ᱠᱟᱱᱟ ᱥᱮ ᱪᱮᱫ ᱪᱮᱫ ᱨᱮᱱᱟᱜ ᱞᱟᱦᱟᱱᱛᱤ ᱫᱚᱨᱠᱟᱨᱚᱜ ᱠᱟᱱᱟ᱾ ᱮᱛᱚᱦᱚᱵ ᱨᱮ ᱠᱟᱹᱣᱰᱤ ᱟᱹᱨᱤ ᱨᱮᱱᱟᱜ ᱠᱟᱛᱷᱟᱧ ᱢᱮᱱᱟ᱾ ᱠᱟᱹᱣᱰᱤ ᱟᱹᱨᱤ ᱵᱟᱝ ᱛᱟᱦᱮᱸ ᱞᱮᱱᱠᱷᱟᱱ ᱥᱮ ᱠᱟᱹᱣᱰᱤ ᱟᱹᱨᱤ ᱞᱟᱦᱟᱱᱛᱤ ᱵᱟᱝ ᱛᱟᱦᱮᱸ ᱞᱮᱱᱠᱷᱟᱱ ᱫᱚ ᱢᱤᱫᱴᱟᱝ ᱡᱟᱹᱛᱤ ᱢᱤᱫ ᱴᱷᱮᱱ ᱠᱷᱚᱱ ᱟᱨ ᱢᱤᱫ ᱴᱷᱮᱱ ᱵᱟᱭ ᱯᱟᱹᱣᱲᱤ ᱞᱟᱦᱟ ᱫᱟᱲᱮᱭᱟᱜᱼᱟ᱾ ᱪᱮᱫᱟᱜ ᱥᱮ ᱠᱟᱹᱣᱰᱤ ᱵᱮᱜᱚᱨ ᱚᱠᱟ ᱦᱚᱸ ᱥᱮ ᱚᱠᱟ ᱠᱟᱹᱢᱤ ᱦᱚᱸ ᱵᱟᱝ ᱜᱟᱱᱚᱜᱼᱟ᱾ ᱪᱮᱫᱟᱜ ᱥᱮ ᱠᱟᱹᱣᱰᱤ ᱜᱮ ᱡᱚᱛᱚ ᱠᱷᱚᱱ ᱢᱟᱨᱟᱝ ᱡᱤᱱᱤᱥ ᱠᱟᱱᱟ᱾ ᱟᱨ ᱠᱟᱹᱣᱰᱤ ᱟᱹᱨᱤ ᱞᱟᱦᱟᱱᱛᱤ ᱞᱟᱹᱜᱤᱫ ᱛᱮᱫᱚ ᱱᱤᱛ ᱫᱷᱟᱹᱵᱤᱡ ᱛᱮ ᱟᱹᱫᱤᱵᱟᱹᱥᱤ ᱥᱮ ᱥᱟᱱᱛᱟᱲ ᱠᱚ ᱛᱟᱞᱟᱨᱮ ᱡᱟᱦᱟᱸ ᱠᱚ ᱢᱮᱱᱟᱜ ᱟᱠᱟᱫᱟ, ᱚᱱᱟ ᱠᱚ ᱵᱷᱤᱛᱨᱤ ᱨᱮ ᱡᱩᱫᱤ ᱵᱚᱱ ᱧᱮᱞᱟ, ᱵᱤᱥᱮᱥ ᱠᱟᱨᱛᱮ ᱡᱚᱵ ᱳᱨᱤᱭᱮᱱᱴᱮᱰ ᱥᱮ ᱡᱚᱵ ᱞᱮᱠᱟ ᱛᱮᱠᱚ ᱠᱟᱹᱢᱤ ᱠᱟᱹᱥᱱᱤ ᱠᱟᱱᱟ, ᱡᱟᱦᱟᱸ ᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱰᱟᱠᱛᱟᱨ, ᱤᱧᱡᱤᱱᱤᱭᱟᱨ ᱥᱟᱶᱛᱮ ᱯᱩᱞᱤᱥ, ᱢᱟᱪᱮᱫ, ᱜᱟᱞᱚᱪᱤᱭᱟᱹ, ᱱᱚᱝᱠᱟᱱᱟᱜ ᱛᱷᱚᱠ ᱨᱮ ᱟᱭᱢᱟ ᱦᱚᱲ ᱜᱮ ᱠᱟᱹᱢᱤ ᱠᱟᱛᱮ ᱠᱚ ᱟᱹᱥᱩᱞᱚᱜ ᱠᱟᱱᱟ᱾ ᱚᱱᱟ ᱪᱷᱟᱰᱟ ᱠᱟᱛᱮ ᱟᱨᱚ ᱠᱟᱹᱣᱰᱤ ᱟᱹᱨᱤ ᱞᱟᱦᱟᱱᱛᱤ ᱞᱟᱹᱜᱤᱫ ᱛᱮᱫᱚ ᱟᱵᱚ ᱠᱚ ᱛᱟᱞᱟᱨᱮ ᱵᱮᱯᱟᱨᱤ ᱥᱮ ᱵᱮᱵᱽᱥᱟ ᱵᱟᱹᱱᱤᱡᱽᱡᱚ ᱨᱮᱱᱟᱜ ᱠᱟᱛᱷᱟ ᱦᱚᱸ ᱩᱭᱦᱟᱹᱨ ᱦᱩᱭ ᱟᱵᱚᱱᱟ᱾ ᱪᱮᱫᱟᱜ ᱥᱮ ᱥᱟᱱᱟᱢ ᱠᱚᱫᱚ ᱚᱱᱟ ᱪᱟᱹᱠᱨᱤ ᱥᱮ ᱡᱚᱵ ᱳᱨᱤᱭᱮᱱᱴᱮᱰ ᱫᱚ ᱵᱟᱝ ᱠᱚ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱡᱟᱦᱟᱸ ᱵᱮᱵᱽᱥᱟ ᱵᱟᱹᱱᱤᱡᱽᱡᱚ ᱨᱮᱱᱟᱜ ᱠᱟᱛᱷᱟ ᱞᱟᱹᱭᱚᱜ ᱠᱟᱱᱟ, ᱚᱱᱟ ᱫᱚ ᱫᱚᱠᱟᱱ ᱛᱮᱭᱟᱨ ᱠᱟᱛᱮ, ᱡᱟᱦᱟᱸ ᱫᱚ ᱞᱩᱜᱽᱲᱤ ᱫᱚᱠᱟᱱ ᱦᱩᱭ ᱫᱟᱲᱮᱭᱟᱜᱼᱟ, ᱵᱳᱭ ᱫᱚᱠᱟᱱ ᱦᱩᱭ ᱫᱟᱲᱮᱭᱟᱜᱼᱟ, ᱠᱷᱟᱛᱟ ᱫᱚᱠᱟᱱ ᱦᱩᱭ ᱫᱟᱲᱮᱭᱟᱜᱼᱟ, ᱥᱮ ᱚᱱᱟ ᱪᱷᱟᱰᱟ ᱠᱟᱛᱮ ᱚᱲᱟᱜ ᱫᱟᱞᱚᱵ ᱨᱮᱱᱟᱜ ᱠᱟᱛᱷᱟ, ᱥᱮ ᱢᱤᱥᱛᱨᱤ ᱠᱟᱛᱷᱟ, ᱥᱮ ᱵᱟᱰᱚᱦᱤ ᱠᱟᱹᱢᱤ, ᱥᱤᱢ, ᱢᱮᱨᱚᱢ, ᱥᱩᱠᱨᱤ ᱪᱟᱥ ᱠᱟᱛᱮ ᱦᱚᱸ ᱟᱯᱟᱥᱩᱞ ᱨᱮᱱᱟᱜ ᱦᱚᱨᱟ ᱥᱮ ᱠᱟᱹᱣᱰᱤ ᱟᱹᱨᱤ ᱡᱟᱹᱥᱛᱤ ᱨᱮᱱᱟᱜ ᱟᱵᱚ ᱵᱚᱱ ᱩᱭᱦᱟᱹᱨ ᱫᱟᱲᱮᱭᱟᱜᱼᱟ᱾ ᱱᱚᱝᱠᱟ ᱞᱮᱠᱟ ᱠᱟᱛᱮ ᱠᱟᱹᱣᱰᱤ ᱟᱹᱨᱤ ᱞᱟᱦᱟᱱᱛᱤ ᱞᱮᱱᱠᱷᱟᱱ ᱫᱚ ᱵᱟᱹᱭ ᱵᱟᱹᱭᱛᱮ ᱟᱵᱚ ᱛᱟᱞᱟᱨᱮ ᱡᱟᱦᱟᱱᱟᱜ ᱠᱟᱹᱢᱤ ᱜᱮ ᱟᱱᱟᱴ ᱠᱷᱚᱱ ᱟᱹᱰᱤ ᱥᱚᱞᱦᱮ ᱛᱮ ᱟᱵᱚ ᱵᱚᱱ ᱠᱟᱹᱢᱤ ᱫᱟᱲᱮᱭᱟᱜᱼᱟ᱾ ᱚᱱᱟ ᱪᱷᱟᱰᱟ ᱠᱟᱛᱮ ᱡᱟᱦᱟᱸ ᱥᱟᱶᱛᱟ ᱟᱹᱨᱤ ᱠᱟᱛᱷᱟ ᱞᱟᱹᱭᱚᱜ ᱠᱟᱱᱟ ᱵᱟᱨ ᱵᱟᱨ, ᱡᱟᱦᱟᱸ ᱫᱚ ᱥᱟᱶᱛᱟ ᱚᱠᱟ ᱞᱮᱠᱟᱛᱮ ᱩᱛᱱᱟᱹᱜᱼᱟ ᱥᱮ ᱞᱟᱦᱟᱱᱛᱤᱜᱼᱟ, ᱚᱱᱟ ᱠᱚ ᱵᱷᱤᱛᱨᱤ ᱨᱮ ᱢᱤᱫᱴᱟᱝ ᱯᱚᱭᱮᱱᱴ ᱞᱮᱠᱟᱛᱮ ᱥᱮ ᱯᱚᱭᱮᱱᱴ ᱞᱮᱠᱟᱛᱮ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱚᱱᱟ ᱠᱚ ᱵᱷᱤᱛᱨᱤ ᱨᱮ ᱢᱟᱹᱡᱷᱤ ᱟᱹᱨᱤ ᱠᱮᱴᱮᱡ ᱦᱩᱭᱩᱜᱼᱟ᱾ ᱪᱮᱫ ᱞᱮᱠᱟ ᱢᱟᱹᱡᱷᱤ ᱟᱹᱨᱤ ᱠᱮᱴᱮᱡ ᱦᱩᱭᱩᱜᱼᱟ? ᱟᱛᱳ ᱞᱟᱦᱟᱱᱛᱤ ᱵᱟᱠᱷᱨᱟᱛᱮ ᱥᱮ ᱟᱛᱳ ᱢᱚᱬᱮ ᱦᱚᱲ ᱛᱟᱞᱟᱨᱮ ᱢᱟᱹᱡᱷᱤ ᱜᱮ ᱟᱥᱚᱞ ᱦᱚᱲ ᱠᱟᱱᱟᱭ, ᱡᱟᱦᱟᱸᱭ ᱫᱚ ᱢᱤᱫᱴᱟᱝ ᱟᱛᱳᱭ ᱪᱟᱞᱟᱣ ᱮᱫᱟ, ᱟᱛᱳ ᱨᱮᱱᱟᱜ ᱵᱩᱜᱤ ᱵᱟᱹᱲᱤᱡ ᱮ ᱜᱚᱴᱟᱭᱮᱫᱟ ᱥᱮ ᱵᱤᱪᱟᱹᱨ ᱮᱫᱟᱭ᱾ ᱛᱟᱦᱚᱞᱮ ᱱᱤᱛᱚᱜᱟᱜ ᱡᱩᱜᱽ ᱨᱮ ᱢᱟᱹᱡᱷᱤ ᱫᱚ ᱚᱱᱠᱟᱱᱤᱡ ᱦᱩᱭ ᱞᱟᱹᱠᱛᱤ ᱠᱟᱱᱟ, ᱥᱮ ᱢᱟᱹᱡᱷᱤ ᱫᱚ ᱱᱟᱦᱟᱜ ᱡᱩᱜᱽ ᱥᱟᱞᱟᱜ ᱟᱹᱰᱤ ᱜᱮ ᱛᱟᱞᱢᱤᱞ ᱜᱚᱲᱚ ᱟᱹᱱᱤᱡ ᱦᱚᱲ ᱞᱟᱹᱠᱛᱤᱜ ᱠᱟᱱᱟ᱾ ᱚᱱᱟ ᱞᱮᱠᱟ ᱠᱟᱛᱮ ᱢᱟᱹᱡᱷᱤ ᱟᱭᱟᱜ ᱫᱩ ᱫᱮᱞᱟᱛᱮ ᱟᱡᱨᱮᱱ ᱯᱚᱝ ᱯᱚᱝᱲᱟ ᱠᱚ ᱥᱮ ᱟᱡᱨᱮᱱ ᱜᱩᱱᱤ ᱜᱩᱨᱤᱵ ᱠᱚ ᱥᱟᱱᱟᱢ ᱠᱚᱭ ᱥᱚᱪᱮᱛᱚᱱ ᱫᱟᱲᱮᱭᱟᱠᱚᱣᱟ ᱡᱮ ᱱᱤᱛᱚᱜᱟᱜ ᱚᱠᱛᱚ ᱨᱮ ᱥᱚᱨᱠᱟᱨ ᱯᱟᱦᱴᱟ ᱠᱷᱚᱱ ᱥᱮ ᱯᱚᱧᱪᱟᱭᱮᱛ ᱞᱮᱵᱮᱞ ᱯᱟᱦᱴᱟ ᱠᱷᱚᱱ ᱥᱮ ᱵᱞᱚᱠ ᱞᱮᱵᱮᱞ ᱯᱟᱦᱴᱟ ᱠᱷᱚᱱ ᱥᱮ ᱡᱮᱞᱟ ᱞᱮᱵᱮᱞ ᱯᱟᱦᱴᱟ ᱠᱷᱚᱱ ᱡᱮ ᱱᱚᱣᱟ ᱯᱟᱦᱴᱟ ᱥᱮ ᱱᱚᱣᱟ ᱱᱚᱣᱟ ᱠᱚ ᱥᱩᱡᱳᱜᱽ ᱥᱩᱵᱤᱫᱷᱟ ᱧᱟᱢᱚᱜ ᱠᱟᱱᱟ, ᱱᱚᱣᱟ ᱠᱚ ᱵᱟᱠᱷᱨᱟᱛᱮ ᱟᱡ ᱟᱹᱰᱤ ᱜᱮ ᱥᱚᱪᱮᱛᱚᱱ ᱦᱩᱭ ᱞᱟᱹᱠᱛᱤᱜ ᱠᱟᱱ ᱛᱟᱭᱟ᱾ ᱚᱱᱟ ᱵᱮᱜᱚᱨ ᱥᱟᱶᱛᱟ ᱚᱦᱚᱸᱜᱮ ᱞᱟᱦᱟ ᱠᱚᱜᱼᱟ᱾ ᱛᱟᱦᱞᱮ ᱱᱤᱛᱚᱜᱟᱜ ᱡᱩᱜᱽ ᱨᱮ ᱢᱟᱹᱡᱷᱤᱭᱟᱜ ᱮᱱᱮᱢ ᱟᱹᱰᱤ ᱜᱮ ᱵᱟᱹᱲᱛᱤ ᱢᱮᱱᱟᱜ ᱛᱟᱭᱟ᱾ ᱚᱱᱟ ᱪᱷᱟᱰᱟ ᱠᱟᱛᱮ ᱢᱟᱹᱡᱷᱤ ᱟᱡ ᱨᱮᱱ ᱦᱚᱱ ᱦᱚᱯᱚᱱ ᱠᱚ ᱪᱮᱫ ᱞᱮᱠᱟ ᱠᱟᱛᱮ ᱢᱤᱫ ᱴᱷᱮᱱ ᱟᱹᱜᱩ ᱠᱚᱣᱟ ᱥᱮ ᱢᱤᱫ ᱛᱮ ᱛᱟᱲᱟᱢ ᱦᱚᱪᱚ ᱠᱚᱣᱟᱭ, ᱚᱱᱟ ᱨᱮᱱᱟᱜ ᱫᱟᱭᱵᱷᱟᱨ ᱦᱚᱸ ᱢᱟᱹᱡᱷᱤ ᱵᱟᱵᱟᱣᱟᱜ ᱠᱟᱱᱟ᱾ ᱥᱮ ᱱᱤᱛᱚᱜᱟᱜ ᱡᱩᱜᱽ ᱨᱮ ᱡᱟᱦᱟᱸ ᱧᱮᱞᱚᱜ ᱠᱟᱱᱟ, ᱢᱤᱫᱴᱮᱱ ᱢᱟᱹᱡᱷᱤ ᱜᱮ ᱥᱮ ᱢᱤᱫᱴᱮᱱ ᱟᱛᱳ ᱨᱮ ᱵᱟᱨᱭᱟ ᱢᱟᱹᱡᱷᱤ ᱭᱟᱜ ᱞᱮᱠᱟ ᱛᱮᱦᱚᱸ ᱫᱤᱥᱟᱹᱜ ᱠᱟᱱᱟ, ᱢᱤᱫᱴᱮᱱ ᱟᱛᱳ ᱨᱮ ᱵᱟᱨᱭᱟ ᱡᱟᱦᱮᱨ ᱦᱚᱸ ᱫᱤᱥᱟᱹᱜ ᱠᱟᱱᱟ᱾ ᱱᱚᱣᱟ ᱠᱚᱫᱚ ᱥᱟᱶᱛᱟ ᱞᱟᱦᱟᱱᱛᱤ ᱞᱟᱹᱜᱤᱫ ᱛᱮᱫᱚ ᱟᱹᱰᱤ ᱟᱱᱟᱴ ᱨᱮᱱᱟᱜ ᱠᱟᱹᱢᱤ ᱠᱟᱱᱟ᱾ ᱱᱚᱣᱟ ᱠᱚᱦᱚᱸ ᱧᱮᱞ ᱦᱩᱭᱩᱜ ᱛᱟᱵᱚᱱᱟ, ᱢᱤᱫᱴᱟᱝ ᱟᱛᱳ ᱨᱮ ᱢᱤᱫᱴᱟᱝ ᱢᱟᱹᱡᱷᱤ ᱜᱮ ᱦᱩᱭᱩᱜ ᱞᱟᱹᱠᱛᱤ ᱠᱟᱱᱟ, ᱢᱤᱫᱴᱟᱝ ᱟᱛᱳ ᱨᱮ ᱢᱤᱫᱴᱟᱝ ᱡᱟᱦᱮᱨ ᱜᱮ ᱦᱩᱭᱩᱜ ᱞᱟᱹᱠᱛᱤ ᱠᱟᱱᱟ᱾ ᱛᱟᱦᱞᱮ ᱱᱚᱣᱟ ᱠᱚ ᱯᱟᱦᱴᱟ ᱦᱚᱸ ᱟᱵᱚ